ᱟᱵᱚ ᱡᱟᱦᱟᱸ ᱵᱚᱱ ᱨᱚᱯᱚᱲᱟ, ᱚᱱᱟ ᱫᱚ ᱫᱤᱥᱚᱢ ᱦᱚᱲ ᱠᱚ ᱛᱩᱞᱟᱹ ᱡᱚᱠᱷᱟᱭ ᱛᱟᱵᱚᱱᱟ᱾ ᱟᱵᱚ ᱫᱚ ᱯᱟᱥᱚᱱ ᱨᱮᱭᱟᱜ ᱫᱚ ᱵᱟᱹᱱᱩᱜᱼᱟ, ᱫᱤᱥᱚᱢ ᱦᱚᱲ ᱠᱚ ᱟᱸᱡᱚᱢ ᱛᱟᱵᱚᱱᱟ ᱟᱨ ᱫᱤᱥᱚᱢ ᱦᱚᱲ ᱚᱱᱠᱟ ᱞᱮᱠᱟ ᱟᱠᱚ ᱠᱚ ᱪᱤᱱᱛᱟᱹ ᱵᱷᱟᱵᱽᱱᱟᱭᱟ, ᱟᱠᱚ ᱚᱠᱟᱴᱟᱜ ᱠᱚ ᱦᱟᱛᱟᱣᱟ, ᱚᱠᱟᱴᱟᱜ ᱫᱚ ᱵᱟᱝ ᱠᱚ ᱦᱟᱛᱟᱣᱟ, ᱚᱱᱟ ᱫᱚ ᱟᱠᱚ ᱞᱮᱠᱟ ᱠᱚ ᱪᱤᱱᱛᱟᱹ ᱵᱷᱟᱵᱽᱱᱟᱭᱟ᱾ ᱱᱤᱥᱟᱜᱚᱨ ᱵᱟᱹᱵᱩ ᱛᱟᱠᱚ, ᱫᱤᱞᱤᱯ ᱵᱟᱹᱵᱩ ᱛᱟᱠᱚ, ᱦᱮᱸ, ᱨᱚᱭᱱᱟᱛᱷ ᱵᱟᱹᱵᱩ ᱛᱟᱠᱚ, ᱡᱚᱛᱚ ᱦᱚᱲ ᱟᱸᱡᱚᱢ ᱫᱟᱯᱮ ᱛᱚ? ᱦᱮᱸ, ᱟᱸᱡᱚᱢ᱾ ᱦᱮᱸ, ᱫᱤᱞᱤᱯ ᱵᱟᱹᱵᱩ᱾ ᱦᱮᱸ, ᱦᱮᱸ᱾ ᱦᱮᱸ, ᱢᱮᱱᱫᱟᱹᱧ, ᱵᱤᱠᱨᱚᱢ ᱵᱟᱹᱵᱩ ᱦᱚᱨᱟ ᱨᱮ ᱥᱟᱹᱨᱤ ᱨᱤᱧ ᱟᱹᱜᱩ ᱠᱟᱫᱮᱭᱟ, ᱢᱟ ᱠᱟᱹᱴᱤᱡ ᱵᱚᱱ ᱜᱟᱞᱢᱟᱨᱟᱣᱟ᱾ ᱥᱟᱹᱨᱤ ᱫᱷᱚᱨᱚᱢ ᱡᱟᱦᱟᱸᱭ ᱟᱵᱚ ᱥᱟᱱᱛᱟᱲ ᱠᱟᱱᱟ ᱵᱚᱱ, ᱛᱤᱱᱟᱹᱜ ᱜᱟᱱ ᱫᱩᱱᱤᱭᱟᱹ ᱨᱮ ᱥᱟᱱᱛᱟᱲ ᱢᱮᱱᱟᱜ ᱵᱚᱱᱟ, ᱡᱚᱛᱚ ᱥᱟᱱᱛᱟᱲᱟᱜ ᱜᱮ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱟᱫᱚ ᱚᱸᱰᱮ ᱦᱟᱸᱜ ᱟᱯᱮ ᱥᱟᱨᱱᱟ ᱯᱮ ᱞᱟᱹᱭᱫᱟ, ᱛᱟᱦᱞᱮ ᱟᱞᱮ ᱦᱚᱸᱛᱚ ᱞᱮ ᱢᱮᱱᱟ ᱡᱮ ᱟᱯᱮ ᱥᱟᱹᱨᱤ ᱫᱷᱚᱨᱚᱢ ᱯᱮ ᱦᱤᱨᱳᱢᱟᱜ ᱠᱟᱱᱟ᱾ ᱦᱳᱭ, ᱦᱳᱭ, ᱦᱳᱭ᱾ ᱟᱫᱚ ᱠᱟᱛᱷᱟ ᱡᱟᱦᱟᱸ ᱞᱮᱠᱟ, ᱱᱚᱣᱟ ᱦᱚᱸ ᱟᱹᱰᱤ ᱱᱟᱯᱟᱭ ᱠᱩᱠᱞᱤ ᱠᱟᱱᱟ, ᱟᱹᱰᱤ ᱩᱥᱛᱟᱹᱭ ᱥᱟᱨᱦᱟᱣ ᱛᱟᱦᱮᱱ ᱠᱟᱱᱟ᱾ ᱛᱚᱵᱮ ᱢᱮᱱᱠᱷᱟᱱ ᱱᱚᱣᱟ ᱢᱟᱲᱟᱝ ᱛᱮ ᱟᱵᱚ ᱪᱟᱞᱟᱜ ᱦᱩᱭᱩᱜ ᱛᱟᱵᱚᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ 1936 ᱥᱟᱞ ᱨᱮ ᱥᱟᱨᱱᱟ ᱫᱷᱚᱨᱚᱢ ᱦᱤᱛᱟᱹᱞ ᱧᱩᱛᱩᱢ ᱛᱮ ᱢᱤᱫᱴᱟᱝ ᱯᱚᱛᱚᱵ ᱮ ᱚᱞ ᱞᱮᱫ ᱛᱟᱦᱮᱸ ᱠᱟᱱᱟ, ᱡᱟᱦᱟᱸ ᱫᱚ ᱦᱤᱛᱟᱹᱞ ᱨᱮᱱᱟᱜ ᱢᱟᱲᱟᱝ ᱦᱟᱹᱴᱤᱧ ᱠᱟᱱᱟ᱾ ᱦᱚᱞᱟ ᱱᱚᱣᱟ ᱦᱚᱸ ᱟᱹᱞᱤᱧ ᱱᱩᱠᱤᱱ ᱥᱟᱶ ᱞᱤᱧ ᱜᱟᱞᱢᱟᱨᱟᱣᱮᱱ ᱜᱮᱭᱟ ᱡᱮ ᱦᱤᱛᱟᱹᱞ ᱫᱚ ᱪᱮᱫ ᱧᱩᱛᱩᱢ ᱛᱟᱦᱮᱸ ᱠᱟᱱᱟ ᱟᱨ ᱪᱮᱫ ᱞᱮᱠᱟ? ᱵᱟᱵᱟ, ᱦᱟᱯᱮ, ᱦᱟᱯᱮ, ᱚᱸᱰᱮ ᱜᱮᱛᱚ ᱨᱚᱯᱚᱲ ᱨᱮᱭᱟᱜ ᱫᱚ ᱵᱚᱱ ᱩᱞᱴᱟᱹ ᱯᱟᱞᱴᱟᱭᱮᱫᱟ᱾ ᱱᱚᱜᱼᱚᱭ ᱱᱚᱸᱰᱮ ᱜᱮ ᱨᱚᱯᱚᱲ ᱨᱮᱭᱟᱜ ᱫᱚ ᱩᱞᱴᱟᱹ ᱯᱟᱞᱴᱟᱜ ᱠᱟᱱᱟ᱾ ᱛᱟᱨ ᱢᱟᱱᱮ ᱱᱚᱝᱠᱟ ᱦᱩᱭᱩᱜ ᱠᱟᱱᱟ, ᱟᱵᱚ ᱠᱚ ᱡᱟᱦᱟᱸ ᱵᱚᱱ ᱨᱚᱯᱚᱲᱚᱜ ᱠᱟᱱᱟ, ᱚᱱᱟ ᱠᱚ ᱨᱚᱯᱚᱲ ᱛᱟᱞᱟ ᱨᱮᱫᱚ ᱩᱱᱠᱩ ᱢᱩᱱᱤᱥᱤ ᱠᱚ ᱫᱚ ᱟᱹᱜᱩ ᱞᱮᱠᱚ ᱠᱷᱟᱱ ᱫᱚ ᱫᱚᱢᱮ ᱨᱚᱠᱚᱢ ᱢᱩᱱᱤᱥᱤ ᱜᱮᱠᱚ ᱵᱚᱞᱚᱜᱼᱟ ᱚᱸᱰᱮ ᱫᱚ᱾ ᱛᱟᱦᱚᱞᱮ ᱚᱸᱰᱮ ᱫᱚ ᱱᱤᱡᱮᱨᱟᱜ ᱱᱤᱡᱮᱨᱟᱜ ᱡᱩᱠᱛᱤ ᱞᱮᱠᱟᱛᱮ ᱞᱟᱹᱭ ᱢᱮ, ᱟᱢᱟᱜ ᱡᱩᱠᱛᱤ ᱨᱮ ᱪᱮᱫ ᱮ ᱢᱮᱱ ᱦᱚᱪᱚᱭᱮᱫᱟ ᱚᱱᱟ ᱞᱮᱠᱟᱛᱮ ᱞᱟᱹᱭ ᱢᱮ᱾ ᱢᱩᱱᱤᱥᱤᱭᱟᱜ ᱠᱟᱛᱷᱟ ᱡᱩᱫᱤᱢ ᱞᱟᱹᱭᱟ, ᱚᱱᱟ ᱫᱚ ᱟᱹᱰᱤ ᱩᱛᱟᱹᱨ ᱢᱟᱨᱟᱝ ᱨᱮ ᱪᱟᱞᱟᱜᱼᱟ᱾ ᱛᱟᱨ ᱢᱟᱱᱮ ᱚᱸᱰᱮ ᱫᱚ ᱟᱫᱚ ᱢᱩᱱᱤᱥᱤᱭᱟᱜ ᱠᱟᱛᱷᱟ ᱠᱚᱫᱚ ᱚᱸᱰᱮ ᱫᱚ ᱟᱹᱜᱩ ᱨᱮᱭᱟᱜ ᱫᱚᱨᱠᱟᱨ ᱫᱚ ᱵᱟᱝ ᱠᱟᱱᱟ᱾ ᱪᱮᱫᱟᱜ ᱵᱟᱝ ᱠᱟᱱᱟ? ᱱᱚᱰᱮ ᱡᱩᱫᱤᱢ, ᱦᱮᱸ, ᱵᱟᱵᱟ, ᱤᱧ ᱱᱚᱰᱮ ᱱᱟᱥᱮ ᱢᱮ, ᱦᱮᱸ, ᱦᱮᱸ᱾ ᱱᱤᱥᱟᱠᱚᱨ ᱵᱟᱹᱵᱩ, ᱢᱤᱫ ᱜᱷᱟᱹᱲᱤ, ᱢᱤᱫ ᱜᱷᱟᱹᱲᱤ᱾ ᱦᱮᱸ᱾ ᱦᱮᱸ, ᱢᱟ ᱢᱮᱱ ᱛᱟᱵᱚᱱ ᱯᱮ, ᱤᱧ ᱦᱟᱸᱜ ᱵᱟᱠᱷᱟᱡ ᱫᱚ ᱤᱧ, ᱢᱟᱱᱮ ᱡᱟᱦᱟᱸ ᱠᱚ ᱢᱮᱛᱟᱜ ᱠᱟᱱᱟ, ᱤᱧᱟᱹᱜ ᱵᱟᱠᱷᱮᱲ ᱫᱚ᱾ ᱵᱟᱵᱟ, ᱚᱠᱚᱭ ᱜᱚᱢᱠᱮ ᱞᱟᱹᱭᱫᱟᱭ, ᱩᱱᱤ ᱡᱟᱦᱟᱸᱭ ᱨᱚᱲ ᱠᱮᱫᱟ, ᱤᱧ ᱫᱚ ᱩᱱᱤ ᱴᱷᱮᱱ ᱠᱩᱠᱞᱤ ᱛᱟᱦᱮᱱ ᱠᱟᱱ ᱛᱤᱧᱟ ᱡᱮ ᱟᱵᱚ ᱫᱚ ᱢᱟᱱᱮ ᱫᱷᱚᱨᱚᱢ ᱨᱮᱵᱚᱱ ᱨᱟᱯᱟᱪᱟᱜ ᱠᱟᱱᱟ ᱥᱮ ᱥᱠᱨᱤᱯᱴ ᱨᱮ? ᱫᱷᱚᱨᱚᱢ ᱟᱨ ᱥᱠᱨᱤᱯᱴ ᱫᱚ ᱯᱩᱨᱟᱹ ᱵᱷᱤᱱᱟᱹ ᱜᱮᱭᱟ, ᱦᱮᱸ? ᱱᱚᱜᱼᱚ ᱱᱟ ᱠᱟᱹᱴᱤᱡ ᱜᱟᱹᱦᱤᱨ ᱥᱟᱺᱦᱤᱡ ᱵᱩᱡᱷᱟᱹᱣ ᱩᱭᱦᱟᱹᱨ ᱛᱟᱵᱚᱱ ᱯᱮ᱾ ᱫᱷᱚᱨᱚᱢ ᱨᱮᱵᱚᱱ ᱨᱟᱯᱟᱪᱟᱜ ᱠᱟᱱᱟ ᱥᱮ ᱥᱠᱨᱤᱯᱴ ᱨᱮ? ᱱᱚᱜᱼᱚ ᱱᱟ ᱡᱩᱫᱤ ᱵᱚᱱ ᱥᱠᱨᱤᱯᱴ ᱨᱮᱵᱚᱱ ᱨᱟᱯᱟᱪᱟᱜ ᱠᱟᱱᱟ, ᱯᱨᱚᱛᱷᱚᱢ ᱵᱤᱥᱚᱭ ᱛᱮᱫ, ᱦᱮᱸ᱾ ᱞᱟᱦᱟᱛᱮ ᱵᱤᱥᱚᱭ ᱛᱮᱫ ᱢᱟᱱᱮ ᱞᱟᱦᱟᱛᱮ ᱤᱭᱟᱹᱭ ᱞᱟᱜᱟᱜᱼᱟ᱾ ᱦᱮᱸ, ᱦᱮᱸ, ᱛᱟᱦᱞᱮ ᱠᱷᱟᱱ ᱫᱚ ᱚᱱᱟ ᱫᱷᱚᱨᱚᱢ ᱟᱞᱚ ᱵᱚᱱ ᱟᱹᱜᱩᱭ ᱢᱟ, ᱟᱨ ᱡᱩᱫᱤ ᱫᱷᱚᱨᱚᱢ ᱨᱮᱵᱚᱱ ᱨᱟᱯᱟᱪᱟᱜ ᱠᱟᱱᱟ, ᱛᱟᱦᱞᱮ ᱚᱱᱟ ᱥᱠᱨᱤᱯᱴ ᱟᱞᱚ ᱵᱚᱱ ᱟᱹᱜᱩᱭᱟ, ᱦᱮᱸ᱾ ᱫᱷᱚᱨᱚᱢ ᱟᱨ ᱥᱠᱨᱤᱯᱴ ᱨᱮᱱᱟᱜ ᱫᱚ ᱯᱟᱨᱛᱷᱚᱠᱠᱚ ᱫᱚᱢᱮ ᱢᱮᱱᱟᱜ ᱟᱠᱟᱫᱟ, ᱠᱟᱨᱚᱱ ᱥᱠᱨᱤᱯᱴ ᱛᱮᱭᱟᱨ ᱟᱠᱟᱱ ᱛᱟᱵᱚᱱᱟ 1925 ᱨᱮ, ᱦᱮᱸ, ᱟᱨ ᱜᱩᱨᱩ ᱜᱚᱢᱠᱮᱭᱟᱜ ᱡᱟᱱᱟᱢ ᱢᱟᱦᱟ 1905 ᱨᱮ᱾ ᱟᱨ ᱫᱷᱚᱨᱚᱢ ᱨᱮᱱᱟᱜ ᱵᱮᱠᱠᱷᱟ ᱫᱚ ᱟᱵᱚ ᱫᱚ ᱦᱟᱸᱜ ᱵᱟᱵᱚ ᱮᱢ ᱫᱟᱲᱮᱭᱟᱜᱼᱟ ᱚᱱᱟ ᱞᱮᱠᱟ ᱛᱮᱫᱚ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱥᱟᱨᱱᱟ ᱡᱟᱦᱟᱸ ᱯᱮ ᱞᱟᱹᱭᱮᱫ ᱛᱟᱵᱚᱱᱟ, ᱟᱫᱚ ᱥᱟᱨᱱᱟ ᱫᱚ ᱚᱠᱟ ᱟᱫᱷᱟᱨ ᱛᱮᱵᱚᱱ ᱞᱟᱹᱭᱫᱟ ᱟᱨᱠᱤ, ᱢᱟᱱᱮ ᱥᱟᱱᱛᱟᱲ ᱥᱟᱶᱛᱟ ᱨᱮᱱᱟᱜ ᱠᱟᱱᱟ, ᱚᱱᱟᱴᱟᱜ ᱚᱠᱟ ᱴᱷᱮᱱ ᱡᱷᱟᱜ ᱢᱮᱱᱟᱜᱼᱟ, ᱚᱠᱟ ᱴᱷᱮᱱ ᱯᱨᱚᱢᱟᱱ ᱢᱮᱱᱟᱜᱼᱟ, ᱚᱱᱟᱴᱟᱜ ᱠᱟᱹᱴᱤᱡ ᱜᱚᱢᱠᱮ ᱞᱟᱹᱭ ᱢᱮᱥᱮ, ᱤᱧ ᱵᱟᱹᱧ ᱵᱩᱡᱷᱟᱹᱣ ᱫᱟᱲᱮᱭᱟᱜ ᱛᱟᱵᱚᱱ ᱠᱟᱱᱟ᱾ ᱦᱮᱸ, ᱱᱩᱭ ᱪᱤᱞᱤ ᱧᱩᱛᱩᱢ ᱛᱟᱭ? ᱦᱮᱸ, ᱵᱤᱠᱨᱚᱢ ᱵᱟᱹᱵᱩ, ᱵᱤᱠᱨᱚᱢ ᱵᱟᱹᱵᱩ᱾ ᱦᱮᱸ, ᱵᱤᱠᱨᱚᱢ ᱵᱟᱹᱵᱩ, ᱦᱳᱭ, ᱢᱤᱫᱴᱟᱝ ᱫᱤᱥᱟᱹ ᱞᱟᱹᱭ ᱛᱟᱞᱮ ᱢᱮ, ᱢᱤᱫᱴᱟᱝ ᱫᱤᱥᱟᱹ, ᱟᱨ ᱡᱩᱫᱤ ᱦᱮᱸ, ᱢᱟᱱᱮ ᱱᱚᱰᱮ ᱫᱚ ᱡᱟᱦᱟᱸ ᱨᱟᱭᱱᱟᱛᱷ ᱵᱟᱹᱵᱩᱭ ᱞᱟᱹᱭ ᱠᱮᱫᱟ, ᱢᱟᱱᱮ ᱠᱟᱛᱷᱟ ᱫᱚ ᱥᱟᱹᱨᱤᱭᱟᱜ ᱮ ᱞᱟᱹᱭ ᱠᱮᱫᱟ, ᱢᱟᱱᱮ ᱯᱟᱨᱴ ᱵᱟᱭ ᱯᱟᱨᱴ ᱪᱷᱟᱲᱟ ᱱᱚᱣᱟ ᱟᱞᱳᱪᱚᱱᱟ ᱵᱟᱝ ᱥᱚᱢᱵᱷᱚᱵᱚᱜᱼᱟ᱾ ᱡᱮ ᱟᱵᱚ ᱫᱚᱵᱚᱱ ᱜᱚᱡᱟ ᱠᱷᱤᱪᱲᱤᱭᱮᱫᱟ, ᱢᱤᱫᱴᱷᱮᱱ ᱵᱚᱱ ᱥᱚᱲᱮᱭᱮᱫᱟ, ᱥᱚᱲᱮ ᱠᱟᱛᱮ ᱟᱞᱳᱪᱚᱱᱟ ᱥᱚᱢᱵᱷᱚᱵ ᱵᱟᱝ ᱦᱩᱭᱩᱜᱼᱟ, ᱵᱟᱨᱭᱟ ᱥᱮᱯᱟᱨᱮᱴ ᱡᱤᱱᱤᱥ ᱠᱟᱱᱟ ᱫᱷᱚᱨᱚᱢ᱾ ᱦᱮᱸ, ᱟᱨ ᱟᱵᱚᱣᱟᱜ ᱨᱚᱯᱚᱲ ᱨᱮ ᱢᱩᱱᱤᱥᱤ ᱠᱚᱵᱚᱱ ᱵᱚᱞᱚ ᱜᱚᱫ ᱠᱚᱣᱟ᱾ ᱦᱳᱭ, ᱦᱳᱭ, ᱟᱫᱚ ᱢᱟᱱᱮ ᱵᱟᱱᱟ ᱦᱚᱲᱟᱜ ᱠᱟᱛᱷᱟ ᱜᱮ ᱴᱷᱤᱠ ᱠᱟᱱ ᱛᱟᱵᱮᱱᱟ᱾ ᱟᱫᱚ ᱥᱠᱨᱤᱯᱴ ᱟᱨ ᱫᱷᱚᱨᱚᱢ ᱢᱤᱫᱴᱷᱮᱱ ᱢᱮᱥᱟᱞ ᱢᱮᱱᱟᱜᱼᱟ᱾ ᱯᱩᱛᱷᱤ ᱯᱚᱛᱚᱵ ᱞᱮᱠᱟ ᱛᱮᱵᱚᱱ ᱞᱟᱹᱞᱟᱹᱭᱟ ᱪᱮ ᱢᱟᱱᱮ ᱡᱟᱦᱟᱱᱟᱜ ᱮᱴᱟᱜ ᱥᱟᱫᱷᱟᱨᱚᱱ ᱜᱮᱵᱚᱱ ᱞᱟᱹᱞᱟᱹᱭᱟ, ᱱᱚᱣᱟ ᱦᱚᱸᱛᱚ ᱢᱤᱫᱴᱟᱝ ᱯᱟᱨᱴ ᱨᱮᱱᱟᱜ ᱜᱟᱞᱢᱟᱨᱟᱣ ᱠᱟᱱᱟ, ᱦᱮᱸ ᱥᱮ? ᱦᱮᱸ᱾ ᱯᱩᱛᱷᱤ ᱯᱚᱛᱚᱵ ᱞᱮᱠᱟ ᱛᱮᱜᱮ ᱤᱧ ᱵᱟᱵᱟᱣᱟᱜ ᱱᱚᱣᱟ ᱢᱤᱫᱴᱟᱝ ᱥᱚᱢᱯᱚᱫ ᱛᱟᱦᱮᱸ ᱠᱟᱱᱟ, ᱵᱟᱹᱫᱽ ᱵᱟᱹᱭᱦᱟᱹᱲ ᱛᱟᱦᱮᱸ ᱠᱟᱱᱟ, ᱱᱚᱣᱟ ᱤᱧᱟᱹᱜ ᱧᱩᱛᱩᱢ ᱛᱮ ᱦᱤᱡᱩᱜᱼᱟ, ᱴᱷᱤᱠ? ᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱱᱚᱰᱮ ᱵᱟᱹᱫᱽ ᱵᱟᱹᱭᱦᱟᱹᱲ ᱮ ᱵᱮᱱᱟᱣ ᱦᱚᱴᱚ ᱟᱠᱟᱫ, ᱡᱟᱦᱟᱸ ᱢᱤᱫᱴᱟᱝ ᱥᱟᱶᱛᱟ ᱨᱮ ᱚᱞ ᱛᱚᱞ ᱠᱟᱛᱮ ᱵᱟᱹᱜᱤ ᱦᱚᱴᱚ ᱠᱟᱜ, ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ ᱨᱮᱱᱟᱜ ᱨᱟᱭᱨᱤᱛ ᱡᱟᱦᱟᱸ ᱥᱮᱫᱟᱭ ᱦᱟᱯᱲᱟᱢ ᱠᱷᱚᱱᱟᱜ ᱦᱮᱡ ᱟᱹᱜᱩ ᱟᱠᱟᱱᱟ, ᱚᱱᱟᱜᱮ ᱢᱤᱫᱴᱟᱝ ᱠᱷᱚᱫᱟ ᱞᱮᱠᱟᱛᱮ ᱦᱮᱡ ᱮᱱᱟ ᱡᱮ ᱵᱟᱝᱟ ᱱᱚᱣᱟ ᱫᱚ ᱱᱩᱠᱩ ᱥᱚᱢᱟᱡᱽ ᱨᱮᱱ ᱦᱚᱲ ᱠᱚᱣᱟᱜ ᱫᱚ ᱱᱚᱝᱠᱟ ᱠᱟᱱᱟ, ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ ᱱᱚᱝᱠᱟ ᱠᱟᱱᱟ᱾ ᱢᱮᱱᱠᱷᱟᱱ ᱱᱚᱣᱟ ᱡᱟᱦᱟᱸ ᱞᱮᱠᱟᱛᱮ ᱠᱟᱛᱷᱟ ᱦᱤᱡᱩᱜ ᱠᱟᱱᱟ, ᱢᱮᱱᱠᱷᱟᱱ ᱜᱩᱨᱩ ᱜᱚᱢᱠᱮ ᱢᱟ ᱡᱟᱦᱟᱸ ᱛᱤᱱᱟᱹᱜ ᱞᱮᱠᱟᱛᱮ ᱢᱟᱜᱽ ᱵᱚᱸᱜᱟ ᱨᱮᱱᱟᱜ ᱵᱟᱠᱷᱮᱬ ᱮ ᱚᱞ ᱠᱮᱜᱼᱟ, ᱵᱟᱦᱟ ᱵᱚᱸᱜᱟ ᱨᱮᱱᱟᱜ ᱵᱟᱠᱷᱮᱬ ᱮ, ᱤᱱᱠᱟᱹᱛᱮ ᱮᱨᱚᱜ ᱵᱚᱸᱜᱟ ᱨᱮᱱᱟᱜ ᱵᱟᱠᱷᱮᱬ, ᱡᱟᱦᱟᱸ ᱛᱤᱱᱟᱹᱜ ᱜᱮ ᱵᱟᱠᱷᱮᱬ ᱮ ᱚᱞ ᱛᱚᱞ ᱟᱠᱟᱫᱟ, ᱢᱮᱱᱠᱷᱟᱱ ᱫᱷᱚᱨᱚᱢ ᱨᱮᱱᱟᱜ ᱠᱟᱛᱷᱟ ᱱᱚᱰᱮ ᱦᱮᱡ ᱟᱠᱟᱱᱟ᱾ ᱢᱮᱱᱠᱷᱟᱱ ᱟᱵᱚ ᱱᱚᱣᱟ ᱵᱩᱡᱷᱟᱹᱣ ᱫᱚᱨᱠᱟᱨ ᱠᱟᱱᱟ ᱡᱮ ᱵᱟᱝᱟ ᱛᱟᱦᱚᱞᱮ ᱚᱱᱟ ᱡᱟᱦᱟᱸ ᱚᱞ ᱛᱚᱞ ᱠᱟᱛᱮ ᱜᱩᱨᱩ ᱜᱚᱢᱠᱮ ᱵᱟᱹᱜᱤ ᱦᱚᱴᱚᱣᱟᱜ ᱥᱚᱢᱯᱚᱫ ᱠᱚ ᱡᱟᱦᱟᱱᱟᱜ ᱢᱤᱫᱴᱟᱝ ᱱᱚᱣᱟ ᱯᱩᱛᱷᱤ ᱯᱚᱛᱚᱵ ᱨᱮ, ᱮᱱᱠᱷᱟᱱ ᱱᱚᱣᱟ ᱵᱚᱱ ᱵᱟᱛᱟᱣᱟ ᱪᱮ ᱵᱟᱵᱚ ᱵᱟᱛᱟᱣᱟ? ᱢᱟᱱᱮ ᱱᱟᱜ ᱠᱟᱛᱷᱟ ᱫᱚ ᱱᱚᱰᱮ ᱦᱩᱭᱩᱜ ᱠᱟᱱᱟ, ᱟᱨ ᱡᱩᱫᱤ ᱥᱠᱨᱤᱯᱴ ᱞᱮᱠᱟ ᱵᱚᱱ ᱢᱮᱱᱟ, ᱮᱱᱠᱷᱟᱱ ᱫᱚ ᱥᱠᱨᱤᱯᱴ ᱜᱩᱨᱩ ᱜᱚᱢᱠᱮ ᱡᱟᱦᱟᱸ ᱞᱮᱠᱟᱛᱮ ᱥᱟᱣᱱᱟ ᱢᱩᱨᱢᱩ ᱛᱟᱹᱠᱤᱱ ᱥᱟᱶ ᱡᱟᱦᱟᱸ ᱞᱮᱠᱟᱛᱮ ᱟᱹᱠᱤᱱᱟᱜ ᱜᱟᱞᱚᱪ ᱢᱟᱫᱽᱫᱷᱚᱢ ᱛᱮ ᱡᱟᱦᱟᱸ ᱵᱟᱨᱤᱯᱟᱫᱟ ᱠᱷᱚᱱᱟᱜ ᱱᱚᱝᱠᱟᱱᱟᱜ ᱦᱳᱥᱴᱮᱞ ᱡᱤᱵᱚᱱ ᱠᱷᱚᱱᱟᱜ ᱱᱚᱝᱠᱟ ᱠᱚ ᱠᱟᱹᱦᱱᱤ ᱢᱮᱱᱟᱜᱼᱟ, ᱡᱟᱦᱟᱸ ᱞᱮᱠᱟᱛᱮ ᱩᱱᱤ ᱧᱮᱞ ᱡᱚᱝ ᱞᱮᱠᱟᱱ ᱚᱞᱮ ᱧᱩᱛᱩᱢᱟᱜ ᱛᱟᱦᱮᱱᱟ, ᱚᱞ ᱪᱤᱠᱤ ᱫᱚ ᱢᱟᱲᱟᱝ ᱫᱚ ᱵᱟᱝ, ᱧᱮᱞ ᱡᱚᱝ ᱞᱮᱠᱟᱱ ᱚᱞ᱾ ᱟᱫᱚ ᱱᱚᱣᱟ ᱢᱤᱫᱴᱟᱝ ᱯᱟᱨᱴ ᱠᱟᱱᱟ᱾ ᱟᱵᱚ ᱮᱱᱠᱷᱟᱱ ᱱᱚᱣᱟ ᱪᱤᱠᱤ ᱨᱮᱭᱟᱜ ᱜᱟᱯᱟᱞᱢᱟᱨᱟᱣ ᱠᱷᱟᱱ ᱫᱚ ᱴᱷᱤᱠ ᱜᱮᱭᱟ, ᱜᱟᱯᱟᱞᱢᱟᱨᱟᱣ, ᱡᱩᱫᱤ ᱫᱷᱚᱨᱚᱢ ᱨᱮᱭᱟᱜ ᱜᱟᱯᱟᱞᱢᱟᱨᱟᱣ ᱠᱷᱟᱱ ᱫᱚ ᱩᱱᱤ ᱪᱮᱫ ᱮ ᱚᱞ ᱠᱮᱫ? ᱛᱮᱦᱮᱧ ᱫᱷᱚᱨᱚᱢ ᱨᱮᱱᱟᱜ ᱠᱟᱛᱷᱟ ᱡᱟᱦᱟᱸ ᱞᱮᱠᱟᱭ ᱟᱹᱜᱩ ᱠᱮᱫᱟ, ᱢᱟᱜᱽ ᱵᱚᱸᱜᱟ ᱨᱮᱱᱟᱜ ᱵᱟᱠᱷᱮᱬ, ᱵᱟᱦᱟ ᱵᱚᱸᱜᱟ ᱨᱮᱱᱟᱜ ᱵᱟᱠᱷᱮᱬ, ᱮᱨᱚᱜ ᱵᱚᱸᱜᱟ ᱨᱮᱱᱟᱜ ᱵᱟᱠᱷᱮᱬ, ᱱᱚᱣᱟ ᱠᱚ ᱟᱹᱰᱤ ᱜᱟᱱ ᱪᱟᱞᱟᱜᱼᱟ ᱱᱟᱜ, ᱦᱮᱸ ᱥᱮ? ᱵᱟᱝ, ᱵᱟᱝ, ᱟᱫᱚ ᱤᱧᱟᱹᱜ ᱠᱟᱛᱷᱟ ᱦᱩᱭᱩᱜ ᱠᱟᱱᱟ, ᱜᱩᱨᱩ ᱜᱚᱢᱠᱮ ᱵᱟᱠᱷᱮᱬᱮ ᱚᱞ ᱟᱠᱟᱫᱟ, ᱚᱱᱟ ᱫᱚ ᱮᱠᱫᱚᱢ ᱟᱹᱰᱤ ᱥᱟᱨᱦᱟᱣ᱾ ᱟᱨ ᱫᱟᱨᱥᱚᱱᱤᱠ ᱠᱟᱱᱟᱭ, ᱤᱧ ᱫᱚ ᱫᱟᱨᱥᱚᱱᱤᱠ ᱜᱤᱧ ᱢᱚᱱᱮᱭᱟ, ᱩᱱᱤᱭᱟᱜ ᱥᱟᱺᱜᱤᱧ ᱠᱚᱭᱚᱜ ᱡᱟᱦᱟᱸ ᱢᱮᱱᱟᱜᱼᱟ, ᱚᱱᱟ ᱫᱚ ᱟᱹᱰᱤ ᱟᱹᱰᱤ ᱥᱟᱨᱦᱟᱣ᱾ ᱠᱤᱱᱛᱩ ᱤᱧᱟᱹᱜ ᱠᱟᱛᱷᱟ ᱫᱚ ᱦᱩᱭᱩᱜ ᱠᱟᱱᱟ, ᱚᱱᱟ ᱢᱟᱲᱟᱝ ᱜᱩᱨᱩ ᱜᱚᱢᱠᱮ ᱦᱚᱸᱛᱚ ᱟᱡ ᱢᱤᱫᱴᱟᱝ ᱫᱷᱚᱨᱚᱢ ᱨᱮ ᱢᱟᱱᱟᱣᱮᱫ ᱛᱟᱦᱮᱸᱫ ᱟᱭ ᱥᱮ? ᱢᱮᱱᱠᱷᱟᱱ ᱟᱡ ᱚᱠᱟ ᱠᱷᱚᱱ ᱚᱱᱟᱭ ᱧᱟᱢ ᱟᱠᱟᱫᱟ ᱟᱨ ᱚᱱᱠᱟᱱᱟᱜ ᱠᱤ ᱠᱳᱱᱳ ᱟᱵᱚ ᱚᱞ ᱛᱚᱞ ᱮᱢ ᱟᱠᱟᱫ ᱵᱚᱱᱟ? ᱦᱚᱸ, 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 ᱴᱷᱤᱠ ᱜᱮᱭᱟ᱾ ᱟᱫᱚ ᱜᱩᱨᱩ ᱜᱚᱢᱠᱮ ᱡᱟᱦᱟᱸ ᱛᱤᱱᱟᱹᱜ ᱜᱮ ᱚᱞ ᱠᱟᱱ ᱫᱚ, ᱟᱡᱟᱜ ᱡᱤᱵᱚᱱ ᱠᱷᱚᱱ ᱫᱚ ᱵᱟᱭ ᱚᱞ ᱟᱠᱟᱫᱟ, ᱟᱡᱟᱜ ᱡᱤᱵᱚᱱ ᱛᱟᱭᱱᱚᱢ ᱫᱚ ᱵᱟᱝ, 1905 ᱠᱷᱚᱱᱟᱜ ᱛᱟᱭᱚᱢ ᱫᱚ ᱵᱟᱝᱟ᱾ ᱱᱩᱭ ᱫᱚ ᱫᱷᱟᱹᱨᱛᱤ ᱥᱤᱨᱡᱚᱱ, ᱡᱟᱦᱟᱸ ᱞᱮᱠᱟ ᱢᱮᱱᱮᱜᱼᱟᱭ, ᱦᱤᱛᱟᱹᱞ ᱨᱮ ᱟᱹᱜᱩ ᱠᱮᱜᱼᱟᱭ ᱡᱮ ᱫᱷᱚᱨᱢᱚ ᱚᱣᱟᱝ ᱟᱨ ᱫᱷᱟᱹᱨᱛᱤ ᱥᱤᱨᱤᱡ ᱠᱮᱫ ᱨᱮᱭᱟᱜ, ᱡᱟᱦᱟᱸ ᱞᱮᱠᱟ ᱢᱮᱱᱮ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟᱲᱟ ᱫᱷᱚᱨᱢᱚ, ᱞᱟᱥᱟᱬᱦᱮᱫ ᱜᱮ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱢᱟ ᱢᱟᱹᱱᱢᱤ ᱠᱚ ᱡᱤᱣᱤ ᱠᱚ ᱩᱞᱟᱹᱝ, ᱚᱱᱠᱟ ᱠᱟᱛᱮ ᱡᱟᱦᱟᱸ ᱢᱤᱫᱴᱟᱝ ᱯᱟᱴ ᱯᱟᱴ ᱢᱮᱱᱟᱜᱼᱟ ᱱᱟᱝ, ᱚᱱᱟ ᱯᱟᱴ ᱯᱟᱴ, ᱮᱱᱠᱷᱟᱱ ᱤᱱᱟᱹ ᱦᱤᱛᱟᱹᱞ ᱨᱮᱭᱟᱜ ᱢᱟᱲᱟᱝ ᱦᱟᱹᱴᱤᱧ ᱦᱤᱛᱟᱹᱞ ᱵᱚ ᱵᱚᱞᱚ ᱞᱮᱱᱠᱷᱟᱱ ᱜᱮ ᱵᱟᱨ ᱦᱟᱹᱴᱤᱧ ᱦᱤᱛᱟᱹᱞ, ᱯᱮ ᱦᱟᱹᱴᱤᱧ ᱦᱤᱛᱟᱹᱞ, ᱮᱱᱠᱷᱟᱱ ᱱᱚᱰᱮᱱᱟᱜ ᱡᱚᱛᱚᱱᱟᱜ ᱟᱵᱚ ᱵᱚᱱ ᱧᱟᱢ ᱤᱫᱤᱭᱟ ᱡᱮ ᱪᱮᱫ ᱪᱮᱫ ᱜᱩᱨᱩ ᱜᱚᱢᱠᱮ ᱱᱚᱰᱮ ᱠᱷᱚᱫᱟ ᱠᱟᱛᱮ ᱮ ᱵᱟᱹᱜᱤ ᱦᱚᱴᱚ ᱟᱫᱟ, ᱦᱮᱸ ᱥᱮ? ᱵᱟᱝ, ᱟᱫᱚ ᱟᱵᱚ ᱫᱚ ᱜᱩᱨᱩ ᱜᱚᱢᱠᱮ ᱠᱷᱚᱱ ᱵᱚᱱ ᱵᱟᱰᱟᱭᱮᱫᱟ ᱠᱤ ᱫᱷᱚᱨᱚᱢ ᱨᱮᱱᱟᱜ, ᱥᱟᱨᱱᱟ ᱫᱷᱚᱨᱚᱢ ᱨᱮᱱᱟᱜ ᱠᱟᱹᱦᱱᱤ, ᱥᱮ ᱚᱱᱟ ᱢᱟᱲᱟᱝ ᱵᱚᱱ ᱵᱟᱰᱟᱭ ᱠᱟᱫᱟ? ᱤᱧ ᱫᱚ ᱚᱱᱟ ᱵᱟᱹᱧ ᱵᱩᱡᱷᱟᱹᱣ ᱫᱟᱲᱮᱭᱟᱜ ᱠᱟᱱ ᱛᱟᱵᱚᱱᱟ᱾ ᱱᱚᱣᱟ ᱠᱟᱛᱷᱟ ᱦᱚᱸ ᱟᱹᱰᱤ ᱟᱹᱰᱤ ᱥᱟᱨᱦᱟᱣ ᱛᱟᱦᱮᱱ ᱠᱟᱱᱟ, ᱪᱮᱫᱟᱜ ᱥᱮ ᱱᱚᱣᱟ ᱟᱵᱚ ᱵᱚᱱ ᱵᱟᱲᱟᱭ ᱞᱟᱹᱠᱛᱤ ᱠᱟᱱ ᱜᱮᱭᱟ ᱡᱮ ᱜᱩᱨᱩ ᱜᱚᱢᱠᱮ ᱠᱷᱚᱱ ᱵᱚᱱ ᱵᱟᱲᱟᱭᱟ ᱪᱮ ᱚᱱᱟ ᱢᱟᱲᱟᱝ ᱠᱷᱚᱱᱟᱜ ᱜᱮ? ᱟᱫᱚ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ, ᱚᱱᱟ ᱢᱟ ᱢᱟᱲᱟᱝ ᱠᱷᱚᱱᱟᱜ ᱜᱮ ᱚᱞ ᱠᱟᱱᱟᱭ᱾ ᱦᱮᱸ, ᱦᱮᱸ, ᱦᱮᱸ᱾ ᱵᱟᱝ, ᱵᱟᱝ, ᱟᱫᱚ ᱜᱩᱨᱩ ᱜᱚᱢᱠᱮ ᱡᱚᱠᱷᱚᱱ ᱢᱟᱲᱟᱝ ᱠᱷᱚᱱ ᱵᱚᱱ ᱵᱟᱰᱟᱭᱮᱫ ᱛᱟᱦᱮᱸᱫ, ᱩᱱ ᱢᱟ ᱜᱩᱨᱩ ᱜᱚᱢᱠᱮᱭᱟᱜ ᱡᱟᱱᱟᱢ ᱵᱟᱭ ᱦᱩᱭ ᱠᱟᱱᱟ᱾ ᱢᱮᱱᱠᱷᱟᱱ ᱟᱵᱚ ᱵᱚᱱ ᱵᱟᱰᱟᱭᱮᱫ ᱛᱟᱦᱮᱸᱫ ᱥᱟᱨᱱᱟ ᱫᱷᱚᱨᱚᱢ ᱨᱮᱱᱟᱜ ᱠᱟᱛᱷᱟ᱾ ᱟᱫᱚ ᱚᱠᱟ ᱴᱷᱮᱱ ᱵᱚᱱ ᱵᱟᱰᱟᱭ, ᱚᱠᱟ ᱠᱷᱚᱱ ᱵᱚᱱ ᱵᱟᱰᱟᱭᱮᱫ ᱛᱟᱦᱮᱸᱫ, ᱪᱮᱫ ᱠᱷᱚᱱ, ᱚᱱᱟ ᱠᱤ ᱵᱚᱱ ᱧᱟᱢ ᱟᱠᱟᱫᱟ? ᱚᱱᱟᱴᱟᱜ ᱤᱧ ᱵᱟᱰᱟᱭ ᱥᱟᱱᱟᱧ ᱠᱟᱱᱟ᱾ ᱚ, ᱡᱟᱦᱟᱱᱟᱜ ᱱᱚᱜᱼᱚᱭ ᱡᱮ ᱢᱤᱱᱤᱝ, ᱡᱟᱦᱟᱸ ᱢᱤᱫᱴᱟᱝ ᱣᱟᱨᱰ ᱠᱟᱱᱟ, ᱥᱟᱨᱱᱟ ᱣᱟᱨᱰ᱾ ᱦᱮᱸ, ᱦᱮᱸ᱾ ᱱᱚᱣᱟ ᱪᱮ? ᱡᱟᱦᱟᱸ ᱥᱟᱨᱱᱟ ᱣᱟᱨᱰ᱾ ᱦᱳᱭ, ᱦᱳᱭ, ᱴᱷᱤᱠ᱾ ᱦᱳᱭ, ᱦᱳᱭ, ᱱᱚᱣᱟ ᱥᱟᱨᱱᱟ ᱣᱟᱨᱰ ᱟᱵᱚ ᱫᱚ ᱥᱟᱨᱛᱮ ᱥᱟᱹᱜᱩᱱ ᱮᱱᱟᱝ, ᱥᱟᱨᱛᱮ ᱥᱟᱹᱜᱩᱱ ᱮᱱᱟᱝ ᱥᱟᱨᱟᱣᱱᱟ ᱵᱤᱨ ᱨᱮ ᱛᱮᱦᱮᱧ ᱟᱵᱚ ᱫᱚ ᱱᱚᱣᱟ ᱥᱟᱨ ᱛᱮᱜᱮ ᱠᱟᱹᱢᱤ ᱢᱮᱱᱟᱜ ᱟᱱᱟᱝ, ᱟᱨ ᱥᱟᱨᱟᱣᱱᱟ ᱵᱤᱨ ᱨᱮ ᱛᱮᱦᱮᱧ ᱫᱚ ᱟᱵᱚ ᱫᱚ ᱥᱟᱨ ᱮᱱᱟ, ᱛᱮᱦᱮᱧ ᱫᱚ ᱥᱟᱨ ᱛᱮᱜᱮ ᱥᱟᱨ ᱮᱱᱟ, ᱥᱟᱨ ᱛᱮᱜᱮ ᱥᱟᱨ ᱮᱱᱟ, ᱥᱟᱹᱜᱩᱱ ᱮᱱᱟ, ᱱᱚᱣᱟ ᱥᱟᱨ ᱛᱮᱜᱮ ᱡᱚᱛᱚᱱᱟᱜ ᱥᱟᱨ ᱟᱠᱟᱱᱟ᱾ ᱵᱟᱝ, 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 ᱴᱷᱤᱠ ᱜᱮ, ᱴᱷᱤᱠ ᱜᱮ, ᱞᱟᱹᱭ ᱦᱚᱪᱚᱱᱤᱡ, ᱞᱟᱹᱭ ᱦᱚᱪᱚᱱᱤᱡ᱾ ᱡᱟᱦᱟᱸ ᱟᱢᱮ ᱤᱭᱟᱹ ᱢᱮ, ᱚᱱᱟ ᱨᱮᱭᱟᱜ ᱵᱤᱥᱚᱭ ᱵᱚᱥᱛᱩ ᱥᱮᱫ ᱤᱫᱤ ᱢᱮ, ᱱᱚᱣᱟ ᱫᱚ ᱞᱟᱹᱭ ᱦᱚᱪᱚᱱᱤᱡ, ᱱᱤᱥᱟᱜᱚᱨ ᱵᱟᱹᱵᱩ, ᱱᱤᱥᱟᱜᱚᱨ ᱵᱟᱹᱵᱩ, ᱱᱤᱥᱟᱜᱚᱨ ᱵᱟᱹᱵᱩ, ᱤᱧ ᱠᱞᱤᱭᱟᱨ ᱥᱮᱫ ᱤᱧ ᱵᱟᱰᱟᱭ ᱥᱟᱱᱟᱧ ᱠᱟᱱᱟ᱾ ᱤᱧ ᱫᱚ ᱥᱟᱹᱨᱤ ᱜᱮ ᱵᱟᱹᱧ ᱵᱟᱰᱟᱭ ᱛᱟᱵᱚᱱᱟ ᱠᱟᱹᱴᱤᱡ ᱪᱟᱞᱟᱝ ᱦᱚᱸ, ᱦᱮᱸ᱾ ᱟᱯᱮ ᱫᱚ ᱱᱟᱦᱟᱜ ᱫᱚᱢᱮ ᱯᱮ ᱵᱟᱰᱟᱭᱟ, ᱟᱨ ᱤᱧ ᱫᱚ ᱮᱠᱫᱚᱢ ᱟᱫᱚ ᱯᱟᱴ ᱥᱮᱫ ᱦᱳᱭ, ᱚᱱᱟᱜᱮ ᱵᱟᱰᱟᱭ ᱥᱟᱱᱟᱧ ᱠᱟᱱᱟ᱾ ᱟᱫᱚ ᱞᱮᱸᱜᱟ ᱛᱤ ᱠᱷᱚᱱᱟᱜ ᱡᱚᱡᱚᱢ ᱛᱤ ᱥᱮᱫ ᱪᱟᱞᱟᱜ ᱠᱟᱱᱟ ᱵᱟᱝ, ᱟᱫᱚ ᱚᱱᱮ ᱚᱱᱟ ᱦᱚᱛᱮᱡ ᱛᱤᱧ ᱢᱮᱱ ᱠᱮᱫᱟ, ᱞᱟᱭᱤᱱ ᱫᱚ ᱢᱤᱫᱴᱟᱝ ᱞᱟᱭᱤᱱ ᱛᱮ ᱪᱟᱞᱟᱜ ᱢᱟ᱾ ᱟᱸᱡᱚᱢ ᱠᱚ ᱡᱟᱦᱟᱸᱭ ᱠᱚᱞᱮ ᱟᱸᱡᱚᱢ ᱮᱫᱟ, ᱟᱞᱮ ᱡᱮᱢᱚᱱ ᱢᱤᱫᱴᱟᱝ ᱞᱟᱭᱤᱱ ᱛᱮᱜᱮ ᱞᱮ ᱟᱸᱡᱚᱢ ᱢᱟ᱾ ᱤᱧ ᱫᱚ ᱮᱠᱫᱚᱢ ᱵᱟᱹᱧ ᱵᱩᱡᱷᱟᱹᱣ ᱫᱟᱲᱮᱭᱟ ᱛᱟᱵᱚᱱ ᱠᱟᱱᱟ᱾ ᱟᱫᱚ ᱟᱡ ᱮ ᱞᱟᱹᱭᱫᱟ ᱡᱮ ᱥᱟᱨ, ᱚᱱᱟ ᱚᱠᱟ ᱴᱷᱮᱱ ᱵᱚᱱ ᱧᱟᱢ ᱠᱮᱫᱟ, ᱪᱮᱫ ᱨᱮᱵᱚᱱ ᱧᱟᱢ ᱠᱮᱫᱟ? ᱢᱟᱱᱮ ᱟᱵᱚ ᱢᱟ ᱚᱞ ᱛᱚᱞ ᱢᱟ ᱦᱚᱞᱟ ᱢᱟᱦᱱᱫᱮᱨ ᱦᱮᱡ ᱟᱠᱟᱱ ᱛᱟᱵᱚᱱᱟ, ᱥᱟᱨᱱᱟ ᱠᱟᱛᱷᱟ, ᱡᱮ ᱥᱟᱨᱱᱟ ᱫᱷᱚᱨᱚᱢ ᱫᱚ ᱟᱵᱚᱣᱟᱜ ᱠᱟᱱᱟ, ᱱᱚᱜᱼᱚ ᱱᱟ ᱠᱟᱛᱷᱟ ᱢᱟᱱᱮ ᱚᱠᱟ ᱴᱷᱮᱱ ᱵᱚᱱ ᱧᱟᱢ ᱮᱫᱟ ᱟᱨᱠᱤ? ᱦᱮᱸ, ᱱᱚᱜᱼᱚ ᱱᱟ ᱢᱟ᱾ ᱱᱚᱣᱟ ᱨᱚᱲ ᱚᱠᱚᱭᱮ ᱞᱟᱹᱭᱟᱫ ᱵᱚᱱᱟ? ᱥᱮ ᱪᱮᱫ? ᱦᱳᱭ, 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 ᱢᱟᱱᱮ ᱪᱮᱫ ᱞᱮᱠᱟ ᱛᱮ ᱵᱚᱱ ᱧᱟᱢ ᱠᱮᱫᱟ ᱟᱨᱠᱤ, ᱢᱟᱱᱮ ᱚᱱᱟ ᱢᱟᱲᱟᱝ, ᱚᱱᱟ ᱢᱟᱲᱟᱝ᱾ ᱞᱟᱹᱭ ᱨᱮᱭᱟᱜ ᱠᱟᱛᱷᱟ ᱫᱚ ᱪᱮᱫ ᱞᱮᱠᱟ ᱠᱟᱛᱮ ᱵᱚᱱ ᱧᱟᱢ ᱠᱮᱫᱟ, ᱢᱟᱱᱮ ᱚᱱᱟ ᱨᱮᱭᱟᱜ ᱵᱩᱴᱟᱹ ᱠᱟᱛᱷᱟ᱾ ᱦᱳᱭ᱾ ᱱᱚᱣᱟ ᱵᱩᱴᱟᱹ ᱢᱟ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱠᱟᱛᱷᱟ ᱠᱷᱚᱱᱟᱜ ᱜᱮ ᱛᱮᱦᱮᱧ ᱡᱟᱦᱟᱸ ᱦᱤᱨᱛᱟᱹᱞ ᱪᱮᱛᱟᱱ ᱛᱮ ᱠᱟᱛᱷᱟ ᱢᱮᱱᱟᱜ ᱟᱱᱟᱝ ᱥᱮ ᱚᱸᱰᱮ ᱠᱷᱚᱱᱟᱜ ᱵᱟᱰᱟᱭ ᱟᱨᱮ ᱵᱟᱵᱟ, ᱜᱚᱝᱠᱮ, ᱦᱟᱯᱮ ᱤᱧ ᱠᱟᱹᱴᱤᱡ ᱤᱧ ᱵᱟᱹᱧ ᱵᱩᱡᱷᱟᱹᱣ ᱫᱟᱲᱮᱭᱟᱜ ᱠᱟᱱ ᱛᱟᱵᱚᱱᱟ, ᱤᱧ ᱫᱚ ᱫᱚᱢᱮᱧ ᱠᱟᱪᱟ ᱜᱮ ᱛᱟᱵᱚᱱᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱟᱵᱚ ᱦᱤᱛᱟᱹᱞ ᱠᱷᱚᱱ ᱢᱟ ᱟᱞᱟᱫᱟ ᱠᱟᱱᱟ, ᱚᱱᱟ ᱢᱟ ᱜᱩᱨᱩ ᱜᱚᱢᱠᱮ ᱚᱞ ᱟᱠᱟᱫᱟᱭ᱾ ᱦᱮᱸ, ᱢᱮᱱᱠᱷᱟᱱ ᱜᱩᱨᱩ ᱜᱚᱢᱠᱮ ᱢᱟ 1905 ᱨᱮ ᱡᱟᱱᱟᱢ ᱠᱟᱫᱟᱭ, ᱟᱨ 1925 ᱨᱮ ᱚᱰᱚᱠ ᱠᱟᱫᱟ, ᱚᱱᱟ ᱯᱚᱨᱮ ᱚᱞᱮᱫ ᱛᱟᱵᱚᱱᱟᱭ᱾ ᱤᱧ ᱫᱩᱧ ᱞᱟᱹᱭᱫᱟ, ᱚᱱᱟ ᱠᱷᱚᱱ ᱦᱟᱡᱟᱨ ᱢᱟᱲᱟᱝ ᱠᱷᱚᱱ ᱱᱚᱰᱮ ᱵᱷᱟᱨᱚᱛ ᱫᱤᱥᱚᱢ ᱠᱷᱚᱱ ᱵᱚᱱ ᱵᱟᱥ ᱟᱹᱜᱩᱭᱮᱫᱟ᱾ ᱢᱮᱱᱠᱷᱟᱱ ᱚᱱᱟ ᱢᱟᱲᱟᱝ 100-200 ᱵᱚᱪᱷᱚᱨ ᱢᱟᱲᱟᱝ ᱦᱚᱸᱛᱚ ᱵᱟᱵᱟ ᱛᱤᱞᱠᱟᱹ ᱢᱩᱨᱢᱩ ᱡᱟᱦᱟᱸ ᱦᱮᱱᱟᱜ ᱠᱚ, ᱚᱱᱟ ᱢᱟᱲᱟᱝ ᱦᱚᱸ ᱟᱨᱚ 500 ᱵᱚᱪᱷᱚᱨ ᱢᱟᱲᱟᱝ, ᱦᱮᱸ, ᱩᱱ ᱫᱚ ᱚᱠᱟ ᱞᱮᱠᱟ ᱠᱟᱛᱮ ᱵᱚᱱ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱟᱵᱚᱣᱟᱜ ᱫᱷᱚᱨᱚᱢ ᱫᱚ ᱱᱚᱣᱟ ᱠᱟᱱᱟ? ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱟᱫᱚ ᱱᱤᱭᱟᱹ ᱜᱮ ᱥᱟᱱᱟᱢ ᱡᱟᱦᱟᱸ ᱛᱤᱱᱟᱹᱜ ᱜᱮ ᱛᱮᱦᱮᱧ ᱡᱚᱲᱟᱣ ᱟᱠᱟᱱ, ᱟᱫᱚ ᱴᱤᱠᱟᱨᱟᱢ ᱜᱚᱢᱠᱮ ᱛᱟᱹᱠᱤᱱ ᱟᱪᱚᱠ ᱠᱤᱱ ᱡᱚᱲᱟᱣ ᱠᱤᱫᱤᱧᱟ, ᱢᱟᱱᱮ ᱱᱤᱛᱚᱜ ᱤᱧ ᱡᱟᱦᱟᱸ ᱨᱳᱰ ᱨᱤᱧ ᱪᱟᱞᱟᱜ ᱠᱟᱱᱟ, ᱤᱧ ᱱᱤᱛᱚᱜ ᱱᱟ, ᱤᱧ ᱦᱟᱱᱛᱮ ᱡᱷᱟᱲᱠᱷᱚᱸᱰ ᱥᱮᱫ ᱜᱤᱧ ᱪᱟᱞᱟᱜ ᱠᱟᱱᱟ, ᱚᱱᱟ ᱯᱚᱨᱚᱢ ᱫᱤᱱ ᱥᱮᱫ ᱤᱧ ᱪᱟᱞᱟᱜ ᱠᱟᱱᱟ᱾ ᱟᱫᱚ ᱚᱱᱟ ᱪᱤᱠᱟᱹ ᱱᱟᱜ, ᱢᱟᱱᱮ ᱱᱤᱛᱚᱜ ᱡᱟᱦᱟᱱᱟᱜ ᱰᱤᱥᱠᱟᱥᱚᱱ, ᱡᱚᱛᱚ ᱜᱮ ᱰᱤᱥᱠᱟᱥᱚᱱ ᱜᱟᱱᱚᱜᱼᱟ, ᱵᱟᱝ ᱫᱚ ᱵᱟᱝᱟ, ᱦᱮᱸ ᱥᱮ? ᱛᱚᱵᱮ ᱢᱮᱛᱷᱚᱰ, ᱢᱟᱱᱮ ᱯᱟᱨᱴ 2, ᱯᱟᱨᱴ 1, ᱯᱟᱨᱴ 2 ᱠᱟᱛᱮ ᱟᱵᱚ ᱵᱚᱱ ᱜᱟᱞᱢᱟᱨᱟᱜ ᱟᱵᱚ᱾ ᱟᱫᱚ ᱱᱤᱛᱚᱜ ᱞᱮᱠᱟ ᱫᱚ ᱱᱟᱜ, ᱡᱮᱦᱮᱛᱩ ᱤᱧᱤᱧ ᱪᱟᱞᱟᱜ ᱠᱟᱱᱟ, ᱱᱤᱛᱚᱜ ᱞᱮᱠᱟ ᱫᱚ ᱱᱚᱰᱮ ᱜᱤᱧ ᱠᱮᱪᱮᱫ ᱮᱫᱟ᱾ ᱟᱪᱪᱷᱟ, ᱜᱚᱝᱠᱮ, ᱟᱪᱪᱷᱟ, ᱴᱷᱤᱠ ᱜᱮᱭᱟ, ᱟᱢ ᱪᱟᱞᱟᱜ ᱠᱟᱱᱟ, ᱤᱧ ᱱᱚᱰᱮ ᱟᱸᱡᱚᱢ ᱦᱚᱴᱚ ᱠᱟᱜ ᱢᱮ, ᱟᱸᱡᱚᱢ ᱦᱚᱴᱚ ᱠᱟᱜ ᱢᱮ, ᱟᱸᱡᱚᱢ ᱦᱚᱴᱚ ᱠᱟᱜ ᱢᱮ᱾ ᱤᱧᱟᱹᱜ ᱟᱸᱥ ᱛᱟᱦᱮᱸᱭᱮᱱ ᱜᱮᱭᱟ, ᱟᱸᱡᱚᱢ ᱦᱚᱴᱚ ᱠᱟᱜ ᱢᱮ, ᱵᱟᱵᱚᱞᱮ ᱮᱠᱫᱚᱢ ᱜᱮ ᱨᱚᱲ ᱜᱮ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱱᱚᱣᱟ ᱠᱚᱫᱚ ᱠᱚᱢᱚᱱ ᱡᱤᱱᱤᱥ ᱠᱟᱱ ᱛᱟᱵᱚᱱᱟ, ᱡᱩᱫᱤ ᱥᱚᱡᱷᱮ ᱥᱚᱡᱷᱮ ᱵᱚᱱ ᱞᱟᱹᱭ ᱜᱚᱫ ᱠᱟᱜ, ᱛᱮᱦᱮᱧ ᱚᱱᱟ ᱞᱟᱹᱜᱤᱫ ᱱᱟᱦᱟᱜ ᱟᱨᱚ ᱢᱟᱱᱮ 10 ᱫᱤᱱ ᱥᱚᱢᱚᱭ ᱦᱟᱛᱟᱣᱟᱭ ᱥᱮ ᱟᱨᱚ ᱢᱤᱫᱴᱟᱝ ᱴᱚᱯᱤᱠ ᱵᱮᱱᱟᱣ ᱦᱩᱭᱩᱜᱼᱟ, ᱚᱱᱠᱟ ᱫᱚ ᱵᱟᱝ ᱠᱟᱱᱟ᱾ ᱱᱚᱣᱟ ᱠᱚᱫᱚ ᱡᱩᱫᱤ ᱟᱵᱚ ᱴᱷᱮᱱ ᱛᱟᱦᱮᱱᱟ, ᱱᱚᱣᱟ ᱫᱚ ᱢᱚᱪᱟ ᱨᱮᱜᱮ ᱢᱮᱱᱟᱜ ᱟᱠᱟᱫᱟ, ᱢᱟᱱᱮ ᱯᱷᱚᱴ ᱢᱮᱱᱛᱮ ᱵᱚᱱ ᱞᱟᱹᱭ ᱜᱚᱫ ᱠᱟᱜᱼᱟ, ᱢᱤᱫᱴᱟᱝ ᱦᱩᱰᱤᱧ ᱦᱩᱰᱤᱧ ᱜᱤᱫᱽᱨᱟᱹ ᱦᱚᱸᱭ ᱞᱟᱹᱭ ᱫᱟᱲᱮᱭᱟᱜᱼᱟ᱾ ᱟᱫᱚ ᱟᱵᱚ, ᱤᱧᱟᱹᱜ ᱟᱥᱟ ᱯᱮ ᱵᱟᱹᱲᱛᱤ ᱠᱟᱹᱛᱤᱧ ᱠᱟᱱᱟ, ᱵᱟᱹᱧ ᱟᱸᱡᱚᱢ, ᱤᱧ ᱛᱮᱞᱟ ᱵᱟᱹᱧ ᱧᱟᱢᱮᱫ ᱛᱟᱵᱚᱱᱟ᱾ ᱤᱧᱟᱹᱜ ᱦᱚᱸ ᱟᱥᱟ ᱫᱚ ᱵᱟᱹᱲᱛᱤ ᱜᱮ ᱛᱟᱦᱮᱱ ᱠᱟᱱᱟ, ᱢᱟᱱᱮ ᱤᱧᱟᱹᱜ ᱦᱚᱸ ᱱᱚᱣᱟ ᱨᱮᱭᱟᱜ ᱤᱭᱟᱹ ᱫᱚ ᱟᱥᱟ ᱛᱟᱦᱮᱱ ᱠᱟᱱ ᱜᱮᱭᱟ᱾ ᱪᱮᱫᱟᱜ ᱚᱱᱟ ᱨᱮᱭᱟᱜ ᱢᱤᱱᱥ ᱛᱮᱫ ᱜᱟᱞᱢᱟᱨᱟᱣ ᱨᱚᱯᱚᱲ ᱠᱟᱛᱮ ᱡᱩᱫᱤ ᱴᱷᱚᱴᱟ ᱫᱚᱱ ᱵᱟᱹᱜᱤᱭᱟ, ᱟᱫᱚ ᱱᱟᱥᱮᱱᱟᱜ ᱫᱚ ᱮᱴᱟᱜ ᱞᱮᱠᱟ ᱜᱮ ᱵᱩᱡᱩᱜ ᱠᱟᱱᱟ᱾ ᱤᱧ ᱦᱚᱸ ᱚᱱᱟ ᱞᱟᱹᱭ ᱛᱮᱫᱚ ᱵᱟᱹᱧ ᱵᱟᱲᱟᱭᱟ᱾ ᱪᱮᱫᱟᱜ ᱥᱟᱨᱱᱟ ᱡᱚᱠᱷᱚᱱ ᱥᱟᱱᱛᱟᱲ ᱜᱮ ᱦᱩᱭᱩᱜ ᱠᱟᱱᱟ, ᱤᱧ ᱛᱚ ᱢᱟᱱᱟᱣ ᱵᱟᱛᱟᱣ ᱞᱟᱜᱟᱣ ᱤᱧᱟᱹ ᱥᱮ᱾ ᱟᱫᱚ ᱠᱷᱩᱸᱴᱤ ᱱᱟᱹᱴᱤ ᱵᱟᱹᱧ ᱵᱩᱡᱽ ᱞᱮᱠᱷᱟᱡ ᱛᱚ ᱟᱨ ᱵᱟᱹᱧ ᱢᱟᱱᱟᱣ ᱵᱟᱛᱟᱣ ᱫᱟᱲᱮᱭᱟᱜ ᱠᱟᱱᱟ᱾ ᱟᱫᱚ ᱚᱱᱟ ᱦᱚᱛᱮᱡ ᱛᱤᱧ ᱢᱮᱱᱫᱟ, ᱠᱷᱩᱸᱴᱤ ᱱᱟᱹᱴᱤ ᱜᱮ ᱵᱩᱡᱽ ᱞᱮᱠᱷᱟᱱ ᱫᱚ ᱵᱷᱟᱹᱜᱤᱜᱼᱟ᱾ ᱚᱱᱟ ᱦᱚᱛᱮᱡ ᱛᱮ ᱢᱮᱛᱟᱭ ᱠᱟᱱᱟ, ᱱᱟᱥᱮᱱᱟᱜ ᱮᱢ ᱞᱟᱹᱭ ᱞᱮᱠᱷᱟᱱ ᱫᱚ ᱵᱷᱟᱹᱜᱤᱜᱼᱟ᱾ ᱡᱟᱦᱟᱸ ᱟᱵᱚ ᱫᱚ ᱦᱤᱛᱟᱹᱞ ᱵᱚᱱ ᱵᱟᱪᱮᱲ ᱮᱫᱟ, ᱚᱱᱟ ᱦᱤᱛᱟᱹᱞ ᱢᱟ ᱜᱩᱨᱩ ᱜᱚᱢᱠᱮ ᱠᱚᱨᱟᱣ ᱟᱠᱟᱫ, ᱠᱤᱱᱛᱩ ᱚᱱᱟ ᱟᱵᱚ ᱡᱟᱦᱟᱸ ᱠᱷᱚᱱ ᱫᱚ ᱚᱞ ᱜᱮ ᱵᱟᱝ ᱛᱟᱦᱮᱸ ᱠᱟᱱᱟ ᱫᱷᱟᱹᱨᱛᱤ ᱨᱮ, ᱩᱱ ᱠᱷᱚᱱᱟᱜ ᱟᱵᱚᱣᱟᱜ ᱫᱷᱚᱨᱚᱢ ᱪᱚᱨᱪᱟ, ᱛᱚ ᱚᱠᱟ ᱴᱷᱮᱡ ᱠᱷᱚᱱᱟᱜ ᱤᱭᱟᱹᱭᱮᱱᱟ, ᱥᱟᱨᱱᱟ ᱦᱮᱡ ᱮᱱᱟ, ᱚᱱᱮ ᱚᱱᱟ ᱜᱮ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱱᱟᱥᱮ ᱢᱟᱵᱚᱱ ᱟᱞᱳᱪᱚᱱᱟ ᱞᱮᱜᱮ, ᱟᱞᱮ ᱦᱚᱸ ᱵᱟᱠᱷᱟᱡ ᱟᱥᱟ ᱫᱚ ᱟᱹᱰᱤ ᱛᱟᱦᱮᱱ ᱠᱟᱱ ᱜᱮᱭᱟ᱾ ᱚᱱᱟ ᱤᱭᱟᱹ ᱠᱷᱮᱨᱣᱟᱞ ᱵᱟᱹᱵᱩ ᱥᱮ ᱚᱠᱚᱭ, ᱪᱮᱫ ᱛᱟᱭ ᱧᱩᱛᱩᱢ ᱜᱚᱝᱠᱮ? ᱵᱤᱠᱨᱚᱢ᱾ ᱵᱤᱠᱨᱚᱢ ᱵᱟᱹᱵᱩ, ᱵᱤᱠᱨᱚᱢ ᱵᱟᱹᱵᱩ᱾ ᱫᱟᱹᱲ ᱠᱮᱫᱟᱭ᱾ ᱫᱟᱹᱲ ᱠᱮᱫᱟᱭ᱾ ᱦᱮᱸ? ᱤᱭᱟᱹ, ᱴᱤᱠᱟᱹᱨᱟᱢ ᱵᱟᱹᱵᱩ ᱚᱰᱚᱠ ᱮᱱᱟᱭ? ᱦᱮᱸ, ᱚᱰᱚᱠ ᱮᱱᱟᱭ ᱡᱟᱹᱱᱤᱡ ᱠᱷᱟᱡ ᱫᱚ᱾ ᱟᱨ ᱡᱟᱹᱱᱤᱡ ᱠᱷᱟᱱ ᱫᱚ ᱵᱟᱝ, ᱟᱸᱡᱚᱢ ᱠᱷᱟᱱ ᱫᱚ ᱟᱸᱡᱚᱢ ᱢᱮ ᱵᱷᱟᱹᱜᱤ ᱪᱮᱦᱨᱟ, ᱟᱨ ᱵᱟᱠᱷᱟᱱ ᱫᱚ ᱮᱭᱟ, ᱫᱷᱚᱨᱚᱢ ᱨᱮᱱᱟᱜ ᱵᱚᱱ ᱛᱷᱩᱛᱤᱭᱮᱫᱟ, ᱢᱤᱫᱴᱟᱝ ᱡᱩᱠᱛᱤ ᱟᱨᱚ᱾ ᱟᱸᱡᱚᱢ, ᱟᱸᱡᱚᱢ, ᱩᱱᱤ ᱩᱰᱩᱠ ᱟᱠᱟᱱᱟ ᱥᱮ ᱵᱟᱭ ᱩᱰᱩᱠ ᱟᱠᱟᱱᱟ, ᱚᱱᱟ ᱞᱟᱦᱟᱛᱮ ᱠᱚᱱᱯᱷᱟᱨᱢ ᱞᱮᱢᱟ, ᱛᱟᱨᱯᱚᱨᱮ ᱵᱚᱱ ᱨᱚᱯᱚᱲᱟ᱾ ᱟᱫᱚ ᱩᱱᱤ ᱩᱰᱩᱠᱮᱱ ᱟᱨ ᱵᱟᱭ ᱩᱰᱩᱠᱮᱱ, ᱩᱱᱤ ᱫᱚ ᱤᱧᱟᱹᱜ ᱠᱟᱛᱷᱟ ᱜᱮ ᱡᱚᱵᱟᱵ ᱮ ᱮᱢ ᱦᱚᱪᱚᱱᱤᱡ ᱥᱮ᱾ ᱤᱧ ᱢᱟᱛᱚ ᱫᱚᱢᱮ ᱠᱟᱸᱪᱟ ᱦᱚᱲ ᱠᱟᱹᱱᱟᱹᱧ, ᱤᱧ ᱫᱚ ᱵᱟᱹᱧ ᱵᱩᱡᱟ ᱪᱮᱫ ᱦᱚᱸ, ᱛᱟᱦᱞᱮ ᱤᱧ ᱵᱩᱡᱷᱟᱹᱣᱟᱹᱧ ᱢᱟᱭ᱾ ᱦᱳᱭ᱾ ᱦᱮᱸ ᱥᱮ? ᱦᱮᱸ᱾ ᱡᱟ ᱯᱨᱚᱥᱱᱚᱢ ᱮᱢ ᱠᱟᱹᱫᱤᱧᱟ ᱵᱟᱝ? ᱛᱟᱦᱞᱮ ᱱᱩᱠᱩ ᱫᱚ ᱫᱷᱚᱨᱚᱢ ᱠᱚ ᱤᱨᱤᱡ ᱪᱤᱠᱤᱡ ᱮᱫᱟ, ᱦᱮᱸ, ᱱᱚᱝᱠᱟ ᱫᱚ ᱵᱟᱝ ᱠᱟᱱᱟ, ᱦᱮᱸ? ᱦᱳᱭ᱾ ᱥᱟᱱᱛᱟᱲ ᱥᱟᱶᱛᱟ ᱨᱮ ᱢᱟᱱᱮ ᱦᱚᱲ ᱯᱮ ᱤᱭᱟᱹ ᱯᱮ ᱧᱟᱢ ᱟᱠᱟᱫ ᱠᱚᱣᱟ ᱢᱤᱫᱴᱟᱝ ᱡᱟᱦᱟᱸᱴᱟᱜ ᱜᱮ ᱠᱷᱟᱹᱞᱤ, ᱟᱨᱮ ᱵᱟᱵᱟ, ᱜᱩᱨᱩ ᱜᱚᱢᱠᱮ ᱫᱚ ᱟᱞᱮ ᱟᱯᱮ ᱴᱷᱮᱱ, ᱟᱯᱮ ᱠᱷᱚᱱ ᱫᱚ ᱟᱞᱮ ᱞᱮ ᱵᱮᱥᱤ ᱞᱮ ᱥᱨᱚᱫᱷᱟᱭᱟ᱾ ᱦᱮᱸ? ᱟᱨ ᱞᱮ ᱵᱟᱲᱟᱭᱟ᱾ ᱟᱨ ᱵᱟᱲᱟᱭᱟ᱾ ᱟᱨ ᱩᱱᱤ ᱚᱠᱚᱭ ᱠᱟᱱᱟ, ᱩᱱᱤᱭᱟᱜ ᱟᱭᱰᱤᱭᱳᱞᱚᱡᱤ ᱪᱮᱫ ᱠᱟᱱᱟ, ᱟᱞᱮ ᱫᱚᱞᱮ ᱵᱟᱲᱟᱭᱟ ᱩᱱᱤᱭᱟᱜ ᱪᱮᱫ ᱠᱟᱱᱟ, ᱟᱨ ᱪᱮᱫ ᱩᱱᱤᱭᱟᱜ ᱥᱟᱺᱜᱤᱧ ᱠᱚᱭᱚᱜ ᱠᱟᱱᱟ, ᱦᱮᱸ? ᱟᱨ ᱪᱮᱫ ᱠᱚᱭ ᱵᱟᱠᱷᱮᱲ ᱦᱚᱴᱚ ᱠᱟᱫᱟ, ᱚᱱᱟ ᱦᱚᱸ ᱟᱞᱮ ᱫᱚᱞᱮ ᱵᱟᱲᱟᱭᱟ᱾ ᱟᱨ ᱩᱱᱤ ᱫᱚ ᱟᱞᱮ ᱵᱮᱥᱤ ᱞᱮ ᱢᱟᱱᱟᱣᱮᱭᱟ, ᱦᱮᱸ? ᱡᱟᱹᱱᱤᱡ ᱠᱷᱟᱱ ᱫᱚ ᱟᱡᱟᱜ ᱚᱲᱟᱜ ᱨᱮᱫᱚ ᱩᱱᱤᱭᱟᱜ ᱪᱷᱚᱵᱤ ᱦᱚᱸ ᱵᱟᱹᱱᱩᱜᱼᱟ, ᱵᱟᱠᱷᱟᱱ ᱤᱧᱟᱹᱜ ᱚᱲᱟᱜ ᱨᱮᱫᱚ ᱪᱷᱚᱵᱤ ᱢᱮᱱᱟᱜᱼᱟ᱾ ᱦᱮᱸ᱾ ᱱᱩᱠᱩ ᱟᱫᱚ ᱱᱩᱠᱩ ᱫᱚ, ᱟᱸᱡᱚᱢ ᱢᱮ, ᱱᱩᱠᱩ ᱫᱚ ᱚᱱᱟ ᱤᱨᱤᱡ ᱪᱤᱠᱤᱡ ᱜᱟᱞᱢᱟᱨᱟᱣ ᱜᱮᱠᱚ ᱠᱩᱥᱤᱭᱟᱜᱼᱟ, ᱵᱩᱡᱽ ᱫᱟᱢ? ᱡᱚᱠᱷᱚᱱ ᱜᱮ ᱡᱮᱢᱚᱱ ᱜᱚᱱᱮᱥ ᱦᱚᱸ ᱤᱭᱟᱹ ᱠᱮᱫᱮ ᱠᱷᱟᱡ ᱫᱚ ᱢᱮᱱᱫᱟ, "ᱱᱤᱛ ᱫᱚ ᱱᱚᱣᱟ ᱢᱮᱱᱟᱜ ᱛᱤᱧᱟᱹ, ᱦᱟᱱᱟ ᱢᱮᱱᱟᱜ ᱛᱤᱧᱟᱹ", ᱦᱮᱸ ᱥᱮ? ᱟᱨ ᱱᱩᱭ ᱡᱮᱢᱚᱱ ᱵᱤᱠᱨᱚᱢ ᱴᱩᱰᱩ, ᱵᱤᱠᱨᱚᱢ ᱴᱩᱰᱩ ᱟᱹᱰᱤ ᱜᱟᱹᱵᱷᱤᱨ ᱫᱟᱜ ᱨᱮᱱ ᱦᱚᱲ ᱠᱟᱱᱟᱭ, ᱵᱩᱡᱽ ᱫᱚ ᱱᱤᱛᱚᱜ ᱦᱟᱸᱜ ᱵᱟᱹᱧ ᱜᱟᱱᱟ᱾ ᱦᱮᱸ, ᱟᱨ ᱱᱚᱣᱟ ᱡᱩᱫᱤ ᱥᱳᱥᱟᱞ ᱢᱤᱰᱤᱭᱟ ᱠᱚᱨᱮ ᱩᱰᱩᱠᱚᱜᱼᱟ ᱦᱟᱸᱜ, ᱢᱩᱥᱠᱤᱞ ᱦᱩᱭᱩᱜᱼᱟ᱾ ᱟᱨ ᱢᱤᱫᱴᱮᱱ ᱦᱩᱭᱩᱜ ᱠᱟᱱᱟ, ᱱᱚᱰᱮ ᱫᱚ ᱡᱚᱠᱷᱚᱱ ᱜᱮ ᱟᱸᱡᱚᱢᱮᱫ ᱵᱚᱱᱟ, ᱧᱩᱛᱩᱢ ᱠᱚ ᱟᱸᱡᱚᱢᱮᱫᱟ, ᱱᱩᱠᱩ ᱠᱚ ᱨᱚᱲ ᱮᱫᱟ, ᱱᱚᱰᱮ ᱡᱚᱠᱷᱚᱱ ᱜᱮ ᱯᱨᱚᱥᱱᱚ ᱨᱟᱭᱱᱟᱛᱷ ᱫᱟᱫᱟᱭ ᱮᱢ ᱠᱟᱣᱫᱮᱭᱟ, ᱛᱚᱠᱷᱚᱱ ᱜᱮ ᱟᱨ ᱤᱧ ᱱᱚᱰᱮ ᱡᱚᱠᱷᱚᱱ ᱜᱮ ᱚᱱᱟ ᱟᱵᱚ ᱞᱚᱡᱤᱠ ᱨᱮᱵᱚᱱ ᱟᱹᱜᱩ ᱟᱠᱟᱫᱮᱭᱟ, ᱢᱮᱱᱛᱮ ᱟᱢ ᱫᱚ ᱞᱮᱸᱜᱟ ᱛᱤ ᱡᱚᱡᱚᱢ ᱛᱮᱢ ᱜᱟᱞᱢᱟᱨᱟᱣ ᱮᱫᱟ, ᱛᱚᱠᱷᱚᱱ ᱜᱮ ᱱᱩᱭ ᱫᱚᱭ ᱵᱩᱡᱽ ᱮᱫᱟ, ᱱᱩᱠᱩ ᱫᱚ ᱢᱟᱱᱮ ᱠᱚ ᱚᱠᱟ ᱞᱮᱠᱟᱱ ᱠᱚ ᱢᱮᱱᱟᱜ ᱠᱚᱣᱟ ᱱᱚᱰᱮ ᱫᱚ, ᱦᱮᱸ ᱥᱮ? ᱟᱫᱚ ᱚᱱᱟ ᱦᱚᱛᱮᱡ ᱛᱮ ᱪᱟᱲᱢᱟᱲ ᱫᱟᱹᱲ ᱨᱮᱭᱟᱜ ᱜᱮ ᱪᱮᱥᱴᱟᱭᱮᱫᱟ᱾ ᱡᱮᱢᱚᱱ ᱦᱟᱱᱟ ᱵᱟᱨ ᱦᱚᱸ ᱜᱚᱱᱮᱥ ᱦᱚᱸᱭ ᱚᱱᱠᱟᱭᱮᱱᱟ, ᱜᱚᱱᱮᱥ ᱦᱚᱸᱭ ᱢᱮᱱᱫᱟ, "ᱱᱤᱛᱚᱜ ᱫᱚ ᱩᱢᱩᱠ ᱢᱮᱱᱟᱜ ᱛᱤᱧᱟᱹ, ᱛᱩᱥᱩᱠ ᱢᱮᱱᱟᱜ ᱛᱤᱧᱟᱹ", ᱠᱤᱱᱛᱩ ᱡᱟᱦᱟᱸ ᱜᱮ ᱢᱮᱱᱟᱜ ᱛᱟᱢᱟ, 8 ᱜᱷᱚᱱᱴᱟ ᱠᱤ ᱟᱢᱟᱜ ᱟᱞᱳᱪᱚᱱᱟ ᱵᱟᱢ ᱮᱢ ᱫᱟᱲᱮ ᱠᱮᱭᱟ? ᱥᱮ ᱪᱮᱫ? ᱚᱸᱰᱮ ᱡᱷᱚᱛᱚ ᱠᱚ ᱫᱟᱹᱲ ᱛᱟᱵ ᱮᱫᱟ, ᱱᱚᱰᱮ ᱫᱚ ᱵᱷᱤᱰᱤᱭᱳ ᱫᱚ ᱫᱚᱢᱮ ᱯᱮ ᱚᱰᱚᱠ ᱮᱫᱟ, ᱦᱮᱸ? ᱟᱨ ᱱᱚᱰᱮ 5 ᱢᱤᱱᱤᱴ ᱛᱮ ᱛᱮᱞᱟ ᱵᱟᱯᱮ ᱮᱢ ᱫᱟᱲᱮᱭᱟᱜ ᱠᱟᱱᱟ᱾ ᱦᱮᱸ, ᱢᱟᱱᱮ ᱩᱱᱤ ᱢᱟᱹᱡᱷᱤᱢ ᱟᱛᱟᱨᱮᱭᱟ᱾ ᱢᱟᱹᱡᱷᱤ ᱫᱚ ᱢᱤᱫᱴᱟᱝ ᱥᱤᱥᱴᱮᱢ ᱠᱟᱱᱟ, ᱵᱮᱠᱛᱤ ᱫᱚ ᱵᱟᱝ ᱠᱟᱱᱟ ᱠᱚ᱾